कि गार्जियन ᱢᱮᱱ ᱠᱟᱫᱟ ᱠᱚ ᱵᱚᱞᱮ कि बच्चे का पहला विद्यालय उसका परिवार होता है और बच्चे की जो माँ होती है उसकी पहली शिक्षिका होती है। आप समाज के बारे में दो शब्द लोगों को बताएं, एजुकेशन के बारे में बताएं, ᱚᱱᱟ ᱪᱤᱡᱽ ᱵᱟᱹᱱᱩᱜᱼᱟ᱾ ᱛᱚ ᱛᱤᱱᱟᱹᱜ ᱵᱤ ᱠᱩᱲᱤ ᱠᱚ, ᱠᱚᱲᱟ ᱠᱚ, ᱥᱮ ᱦᱟᱨᱟ ᱨᱟᱠᱟᱵ ᱠᱚᱲᱟ, ᱡᱩᱣᱟᱹᱱ ᱠᱚᱲᱟ ᱥᱮ ᱜᱤᱫᱽᱨᱟᱹ ᱠᱚᱠᱚ ᱦᱮᱡ ᱟᱠᱟᱱᱟ ᱱᱚᱰᱮ, ᱩᱱᱠᱩ ᱫᱚ ᱮᱠᱪᱩᱭᱮᱞᱤ ᱨᱮ ᱮᱱᱴᱟᱨᱴᱮᱱᱢᱮᱱᱴ ᱞᱟᱹᱜᱤᱫ ᱠᱚ ᱦᱮᱡ ᱟᱠᱟᱱᱟ᱾ ᱱᱟ ᱢᱚᱡᱽ ᱠᱟᱛᱷᱟ ᱢᱟᱭᱤᱠ ᱨᱮᱦᱚᱸ ᱠᱚ ᱨᱚᱲ ᱮᱫᱟ ᱡᱮ ᱩᱱᱠᱩ ᱠᱚ ᱟᱸᱡᱚᱢ ᱧᱟᱢ ᱛᱮᱠᱚ ᱪᱮᱫ, ᱟᱨ ᱱᱟ ᱩᱱᱠᱩ ᱢᱚᱛᱞᱚᱵ ᱥᱟᱹᱦᱤ ᱜᱟᱭᱤᱰᱞᱟᱭᱤᱱᱥ ᱜᱟᱨᱡᱮᱱ ᱦᱚᱸᱠᱚ ᱮᱢᱟ ᱠᱚ ᱠᱟᱱᱟ᱾ ᱚᱱᱟᱛᱮ ᱩᱱᱠᱩ ᱥᱟᱸᱫᱮᱥ ᱫᱚᱧ ᱢᱮᱱ ᱠᱚᱣᱟ ᱱᱤᱭᱟᱹ ᱜᱮ ᱠᱤ ᱢᱮᱱ ᱠᱟᱫᱟ ᱠᱚ, एक मनुष्य को सामान्य जिंदगी जीने के लिए रोटी, कपड़ा और मकान के अलावा अगर किसी चीज की सबसे ज्यादा जरूरत है तो वो एजुकेशन है। ᱩᱱᱠᱩ ᱥᱤᱠᱪᱷᱟ ᱨᱮᱠᱚ ᱡᱚᱲᱟᱣ ᱱᱤᱛᱚᱜ ᱢᱚᱛᱞᱚᱵ ᱡᱟᱭᱜᱟ ᱡᱟᱭᱜᱟ ᱨᱮ, ᱜᱟᱸᱣ ᱜᱷᱟᱨ ᱨᱮ ᱠᱚᱢ ᱯᱷᱤ ᱛᱮ ᱠᱳᱪᱤᱝ ᱠᱚᱠᱚ ᱠᱷᱩᱞᱟᱹᱣ ᱵᱟᱲᱟ ᱠᱟᱫᱟ, ᱚᱱᱟ ᱠᱚᱨᱮ ᱠᱚ ᱯᱟᱲᱦᱟᱣ᱾ ᱠᱨᱤᱥᱱᱟ, ᱠᱨᱤᱥᱱᱟ, ᱱᱤᱛᱚᱜ ᱮᱢ ᱢᱮᱱᱫᱟ ᱥᱤᱠᱪᱷᱟ ᱨᱮᱱᱟᱜ ᱵᱚᱞᱮ ᱚᱵᱷᱟᱵᱽ ᱢᱮᱱᱟᱜᱼᱟ᱾ ᱱᱤᱛᱚᱜ ᱛᱟᱠᱨᱤᱵᱟᱱ ᱟᱵᱚ ᱠᱚ ᱥᱩᱨ ᱨᱮ ᱡᱚᱛᱚ ᱠᱚ ᱯᱟᱲᱦᱟᱣ ᱠᱟᱱᱟ᱾ ᱟᱨ ᱱᱩᱠᱩ ᱢᱮᱱ ᱥᱤᱠᱪᱷᱟ ᱨᱮᱱᱟᱜ ᱪᱮᱫ ᱵᱚᱞᱮ, ᱱᱩᱠᱩ ᱠᱚ ᱯᱟᱲᱦᱟᱣ ᱠᱟᱱ ᱜᱮᱭᱟ᱾ ᱟᱪᱪᱷᱟ, ᱯᱟᱲᱦᱟᱣ ᱠᱟᱱ ᱜᱮᱭᱟ ᱠᱚ, ᱟᱪᱪᱷᱤ ᱠᱟᱛᱷᱟ ᱠᱟᱱᱟ᱾ ᱟᱨ ᱪᱩᱸᱠᱤ ᱟᱫᱚ ᱚᱱᱟ ᱢᱟᱧ ᱢᱮᱱ ᱠᱮᱫ, ᱠᱚᱭ ᱠᱚᱭ ᱠᱚᱲᱟ ᱚᱱᱠᱟ ᱥᱮ ᱠᱩᱲᱤ ᱚᱱᱠᱟ ᱢᱮᱱᱟᱜ ᱠᱚᱣᱟ ᱡᱮ ᱢᱟᱭᱤᱠ ᱛᱟᱞᱟᱨᱮ ᱨᱚᱲ ᱫᱚᱠᱚ ᱢᱚᱛᱞᱚᱵ ᱛᱷᱚᱲᱟ ᱠᱚ ᱵᱚᱛᱚᱨᱚᱜ ᱠᱟᱱᱟ᱾ ᱚᱱᱟ ᱫᱚ ᱞᱟᱹᱴᱩ ᱪᱤᱡᱽ ᱵᱟᱝ ᱠᱟᱱᱟ᱾ ᱛᱷᱚᱲᱟ ᱵᱚᱦᱩᱛ ᱟᱜᱟᱨ ᱚᱱᱟ ᱵᱟᱨᱮᱛᱮ ᱮᱰᱵᱷᱟᱭᱤᱥ ᱮᱢ ᱵᱮᱱ ᱢᱮᱛᱟᱣ ᱞᱤᱧᱟ ᱛᱚ ᱚᱱᱟ ᱦᱚᱸᱞᱤᱧ ᱮᱢᱟ᱾ अगर आप माइक में बोलने का अभ्यास करते हैं तो एक्चुअली में आप डेली मिरर के सामने खड़े हो जाइए। ᱡᱤ ᱵᱤᱞᱠᱩᱞ᱾ ᱢᱚᱛᱞᱚᱵ ᱢᱤᱨᱚᱨ ᱡᱚ ᱢᱮᱱᱟᱜ ᱛᱟᱵᱚᱱᱟ ᱵᱟᱝ, ᱟᱭᱱᱟ, ᱚᱱᱟ ᱥᱟᱢᱱᱮ ᱨᱮ ᱛᱤᱸᱜᱩ ᱴᱷᱤᱠᱚᱜ ᱢᱮ ᱟᱨ ᱟᱢ ᱨᱚᱲ ᱨᱮᱭᱟᱜ ᱯᱨᱚᱭᱟᱥ ᱢᱮ, ᱟᱹᱰᱤ ᱡᱚᱵᱚᱨᱡᱚᱥᱛ ᱮᱢ ᱨᱚᱲᱟ᱾ ᱟᱨ ᱵᱟᱲᱤᱭᱟ ᱮᱠᱫᱚᱢ ᱠᱚᱱᱯᱷᱤᱰᱮᱱᱥ ᱟᱢ ᱚᱱᱫᱚᱨ ᱨᱮ ᱢᱮᱱᱟᱜᱼᱟ, ᱟᱢ ᱡᱟᱦᱟᱸ ᱨᱮᱜᱮ ᱪᱟᱞᱟᱣ ᱠᱟᱛᱮ ᱵᱟᱨᱭᱟ ᱠᱟᱛᱷᱟᱢ ᱨᱚᱲ ᱫᱟᱲᱮᱭᱟᱜ ᱠᱟᱱᱟ ᱥᱮ ᱥᱚᱢᱟᱡᱽ ᱯᱨᱚᱛᱤ ᱟᱢᱮᱢ ᱫᱚᱦᱚ ᱫᱟᱲᱮᱭᱟᱜ ᱠᱟᱱᱟ᱾ ᱦᱮᱸ᱾ ᱠᱨᱤᱥᱱᱟ, ᱟᱹᱰᱤ ᱢᱚᱡᱽ ᱠᱟᱛᱷᱟᱢ ᱨᱚᱲ ᱠᱮᱫᱟ᱾ ᱫᱮᱞᱟ ᱱᱤᱛᱚᱜ ᱟᱨ ᱠᱩᱲᱤ ᱠᱚ ᱠᱚᱲᱟ ᱠᱚ ᱱᱤᱛᱚᱜ ᱠᱩᱞᱤ ᱠᱚᱣᱟ᱾ ᱱᱤᱛᱚᱜ ᱵᱚᱱ ᱨᱤᱭᱮᱠᱥᱚᱱ ᱵᱚᱱ ᱧᱮᱞ ᱠᱚᱣᱟ ᱵᱷᱤᱰᱤᱭᱳ ᱡᱟᱦᱟᱸ ᱥᱮᱫ ᱨᱮ, ᱪᱮᱫᱟᱜ ᱪᱚ ᱱᱤᱛᱚᱜ ᱠᱚ ᱵᱤᱸᱰᱩᱡ ᱵᱟᱲᱟᱭᱟ ᱦᱟᱸᱜ, ᱠᱚᱲᱟ ᱦᱚᱸ ᱦᱟᱸᱜ ᱠᱚ ᱵᱤᱸᱰᱩᱡ ᱵᱟᱲᱟᱭᱟ ᱦᱟᱸᱜ, ᱱᱚᱸᱰᱮ ᱠᱚ ᱦᱤᱡᱩᱜ ᱟᱠᱚ ᱦᱟᱸᱜ, ᱟᱨ ᱧᱮᱞ ᱠᱚᱯᱮ ᱦᱟᱸᱜ, ᱵᱚᱞᱮ ᱪᱮᱫ ᱞᱮᱠᱟ ᱠᱚᱢᱮᱱᱴ ᱠᱚ ᱦᱟᱸᱜ ᱠᱚ ᱠᱚᱢᱮᱱᱴ ᱫᱟ ᱦᱟᱸᱜ, ᱟᱯᱮ ᱟᱸᱡᱚᱢ ᱯᱮ᱾ ᱫᱮᱞᱟ, ᱟᱨ ᱥᱚᱸᱜᱮ ᱛᱮ ᱤᱧ ᱜᱟᱹᱞᱛᱤ ᱞᱮᱫᱟᱹᱧ, ᱵᱚᱞᱮ ᱥᱚᱸᱜᱮ ᱛᱮ ᱢᱮᱱᱟᱭᱟ ᱯᱨᱮᱢᱟ ᱢᱩᱨᱢᱩ᱾ ᱚᱠᱟ ᱠᱟᱱᱟᱭ ᱢᱟᱹᱭ? ᱚᱠᱟ ᱠᱟᱱᱟ ᱯᱮ? ᱪᱮᱫ ᱯᱮ ᱫᱟᱹᱲ ᱫᱟ? ᱚᱠᱟᱛᱮ, ᱚᱠᱟᱛᱮ? ᱦᱟᱯᱮ, ᱦᱟᱯᱮ, ᱡᱟᱦᱟᱱᱟᱜ ᱨᱚᱲ ᱯᱮ᱾ ᱦᱟᱯᱮ, ᱦᱟᱯᱮ, ᱦᱟᱯᱮ᱾ ᱚᱠᱟ ᱯᱮ ᱫᱟᱹᱲ ᱫᱟ? ᱧᱮᱞ ᱠᱮᱫᱟ ᱯᱮ? ᱧᱮᱞ ᱠᱮᱫᱟ ᱯᱮ ᱱᱩᱠᱩ ᱢᱟᱹᱭ ᱛᱟᱠᱚ, ᱛᱟᱵᱚᱱ ᱥᱮ? ᱦᱟᱯᱮ, ᱦᱟᱯᱮ, ᱱᱩᱠᱩ ᱚᱸᱰᱮ᱾ ᱦᱟᱯᱮ, ᱢᱟᱹᱭ, ᱚᱠᱟ ᱯᱮ ᱫᱟᱹᱲ ᱫᱟ? ᱦᱟᱯᱮ, ᱦᱟᱯᱮ, ᱦᱟᱯᱮ᱾ ᱧᱮᱞ ᱠᱮᱫᱟ ᱯᱮ? ᱡᱟᱦᱟᱱᱟᱜ ᱠᱩᱞᱤ ᱞᱟᱹᱜᱤᱫ ᱛᱮ, ᱡᱟᱦᱟᱱᱟᱜ ᱠᱩᱞᱤ ᱞᱟᱹᱜᱤᱫ ᱛᱮ ᱵᱟᱠᱚ ᱨᱚᱲᱟ᱾ ᱟᱨ ᱦᱟᱸᱜ ᱠᱩᱞᱤᱭᱮᱫ ᱠᱚᱣᱟ ᱢᱤᱫ ᱵᱟᱨ ᱦᱚᱲ ᱦᱟᱸᱜ᱾ ᱚᱠᱟ ᱠᱟᱱᱟᱢ ᱵᱚᱭᱦᱟ? ᱯᱤᱯᱤᱨᱮ ᱨᱮᱱ᱾ ᱯᱤᱯᱤᱨᱮ ᱨᱮᱱ᱾ ᱱᱚᱰᱮ ᱡᱚᱢ ᱦᱮᱡ ᱟᱠᱟᱱ, ᱱᱚᱰᱮ ᱛᱮᱦᱮᱧ ᱪᱮᱫ ᱠᱟᱱᱟ, ᱪᱮᱫ ᱞᱮᱠᱟᱱ ᱫᱤᱱ ᱛᱟᱦᱮᱸ ᱠᱟᱱᱟ? ᱟᱹᱰᱤ ᱢᱚᱡᱽ ᱫᱤᱱ ᱠᱟᱱᱟ, 15 ᱟᱜᱚᱥᱴ ᱨᱮ ᱵᱚᱞ ᱠᱚ ᱠᱷᱮᱞᱳᱰ ᱦᱚᱪᱚᱭᱮᱫ ᱠᱚᱣᱟ, ᱟᱹᱰᱤ ᱢᱚᱡᱽ ᱫᱤᱱ, ᱥᱚᱢᱚᱭ ᱦᱚᱸᱭ ᱮᱢ ᱟᱠᱟᱫᱟ ᱵᱟᱹᱲᱤᱭᱟᱹ᱾ 15 ᱟᱜᱚᱥᱴ ᱪᱮᱫᱟᱜ ᱠᱚ ᱢᱟᱱᱟᱣ ᱮᱫᱟ? ᱢᱟᱱᱟᱣ ᱫᱟᱠᱚ ᱱᱚᱣᱟ ᱫᱚ ᱯᱟᱹᱦᱤᱞ ᱠᱷᱚᱡ ᱜᱮ ᱟᱵᱚ ᱦᱚᱲ ᱦᱚᱯᱚᱱᱟᱜ ᱨᱤᱛᱤ ᱨᱮᱣᱟᱡᱽ ᱛᱮ ᱟᱨ ᱢᱟᱱᱟᱣ ᱦᱮᱡ ᱟᱠᱟᱱ ᱛᱮ, ᱚᱱᱟᱛᱮ᱾ ᱨᱤᱛᱤ ᱨᱮᱣᱟᱡᱽ ᱛᱮ? ᱦᱮᱸ, ᱨᱤᱛᱤ᱾ ᱵᱚᱞᱮ ᱢᱮᱱ ᱮᱠᱪᱩᱭᱮᱞᱤ ᱪᱮᱫ ᱠᱟᱱᱟ 15 ᱟᱜᱚᱥᱴ? ᱪᱮᱫᱟᱜ ᱵᱚᱱ ᱢᱟᱱᱟᱣ ᱮᱫᱟ? ᱢᱟᱱᱟᱣ ᱫᱟᱵᱚᱱ ᱱᱚᱣᱟ ᱫᱮᱥ ᱨᱮᱭᱟᱜ ᱤᱭᱟᱹ ᱠᱟᱱᱛᱮ ᱵᱚᱞᱮ᱾ ᱤᱭᱟᱹ ᱠᱟᱱᱛᱮ᱾ ᱟᱪᱪᱷᱟ, ᱴᱷᱤᱠ ᱜᱮᱭᱟ᱾ ᱟᱪᱪᱷᱟ, ᱠᱩᱪ ᱦᱚᱲ ᱠᱚ ᱵᱟᱲᱟᱭᱟ ᱠᱷᱟᱹᱞᱤ ᱤᱭᱟᱹ ᱠᱟᱱᱛᱮ᱾ ᱢᱟᱨᱟᱝ ᱜᱚ, ᱚᱠᱟ ᱠᱷᱚᱱ ᱯᱮ ᱦᱮᱡ ᱠᱟᱱᱟ ᱯᱮ? ᱚᱠᱟ ᱠᱷᱚᱱ ᱯᱮ ᱦᱮᱡ ᱠᱟᱱᱟ? ᱚᱠᱚᱭ ᱠᱚᱞᱮ ᱦᱮᱡ ᱠᱟᱱᱟ? ᱟᱞᱮ ᱜᱮᱞᱮ ᱦᱮᱡ ᱠᱟᱱᱟ ᱯᱮᱱᱮᱧ ᱟᱛᱮᱭᱟ᱾ ᱵᱟᱝ, ᱦᱮᱸ, ᱮᱱᱛᱮ ᱚᱠᱟ ᱠᱷᱚᱱ ᱯᱮ ᱦᱮᱡ ᱠᱟᱱᱟ? ᱦᱮᱸ, ᱯᱤᱯᱨᱟᱹ ᱠᱷᱚᱱ᱾ ᱱᱚᱰᱮ ᱯᱤᱯᱨᱟᱹ ᱠᱷᱚᱱ ᱯᱮ ᱦᱮᱡ ᱠᱟᱱᱟ, ᱱᱚᱰᱮ ᱪᱮᱫ ᱧᱮᱞ ᱯᱮ ᱦᱮᱡ ᱠᱟᱱᱟ? ᱦᱮᱸ, ᱯᱷᱩᱴᱵᱚᱞ ᱢᱮᱪ ᱜᱟᱛᱮ᱾ ᱦᱮᱸ, ᱛᱮᱦᱮᱧ ᱞᱮᱠᱟᱱ ᱫᱤᱱ ᱪᱮᱫ ᱛᱟᱦᱮᱸ ᱠᱟᱱᱟ? ᱛᱮᱦᱮᱧ ᱪᱮᱫ ᱠᱟᱱᱟ? ᱥᱚᱠᱚᱞ ᱫᱤᱱ᱾ ᱪᱮᱫ? ᱥᱚᱠᱚᱞ᱾ ᱟᱨᱮ, ᱥᱚᱠᱚᱞ ᱫᱤᱱ ᱜᱮ᱾ ᱛᱮᱦᱮᱧ ᱞᱮᱠᱟᱱ ᱫᱤᱱ ᱪᱮᱫ ᱠᱟᱱᱟ? 15 ᱟᱜᱚᱥᱴ᱾ 15 ᱟᱜᱚᱥᱴ ᱪᱮᱫᱟᱜ ᱵᱚᱱ ᱢᱟᱱᱟᱣ ᱮᱫᱟ? ᱪᱮᱫᱟᱜ ᱵᱚ ᱢᱟᱱᱟᱣ ᱮᱫᱟ? ᱤᱧ ᱫᱚ ᱱᱚᱛᱮ ᱫᱚ ᱵᱟᱹᱧ ᱵᱟᱰᱟᱭᱟ᱾ ᱵᱟᱢ ᱵᱟᱰᱟᱭᱟ? ᱟᱪᱪᱷᱟ ᱢᱟᱹᱭ, ᱟᱢ ᱟᱹᱰᱤ ᱢᱚᱡᱽ ᱮᱢ ᱞᱟᱸᱫᱟᱭᱮᱫᱟ, ᱞᱟᱹᱭ ᱢᱮᱥᱮ᱾ ᱢᱟ ᱞᱟᱹᱭ ᱢᱮ, ᱞᱟᱹᱭ ᱢᱮ, ᱞᱟᱹᱭ ᱢᱮ᱾ ᱞᱟᱹᱭ ᱢᱮ᱾ ᱛᱤᱱᱟᱹᱜ? ᱟᱢ ᱢᱟᱹᱭ ᱞᱟᱹᱭ ᱢᱮ᱾ ᱢᱚᱴᱚᱨ ᱥᱟᱭᱠᱮᱞ ᱛᱮ ᱢᱟᱢᱟ ᱠᱟᱱᱟ᱾ ᱚ, ᱢᱚᱴᱚᱨ ᱵᱟᱭ ᱨᱚᱲᱟ᱾ ᱟᱹᱰᱤ, ᱟᱹᱰᱤ, ᱱᱩᱠᱩ ᱱᱚᱰᱮ ᱠᱚᱲᱟ ᱢᱮᱱᱟᱜ ᱠᱚᱣᱟ᱾ ᱚᱠᱟ ᱠᱟᱱᱟ ᱵᱟᱹᱵᱩ? ᱦᱮᱸ? ᱠᱟᱴᱷᱟᱞ ᱨᱮᱱ᱾ ᱚᱠᱟ ᱨᱮᱱ? ᱠᱟᱴᱷᱟᱞ, ᱠᱟᱴᱷᱟᱞ᱾ ᱠᱟᱴᱷᱟᱞ? ᱦᱮᱸ᱾ ᱱᱚᱰᱮ ᱪᱮᱫ ᱞᱟᱹᱜᱤᱫ ᱯᱮ ᱦᱮᱡ ᱠᱟᱱᱟ? ᱚ, ᱢᱮᱪ ᱧᱮᱞ᱾ ᱚ, ᱢᱮᱪ ᱧᱮᱞ ᱯᱮ᱾ ᱛᱮᱦᱮᱧ ᱞᱮᱠᱟᱱ ᱫᱤᱱ ᱪᱮᱫ ᱞᱮᱠᱟᱱ ᱫᱤᱱ ᱠᱟᱱᱟ? ᱛᱮᱦᱮᱧ ᱪᱮᱫ ᱞᱮᱠᱟᱱ ᱫᱤᱱ ᱠᱟᱱᱟ? ᱤᱱᱰᱤᱯᱮᱱᱰᱮᱱᱥ ᱰᱮ ᱠᱟᱱᱟ, ᱢᱚᱛᱞᱚᱵ ᱵᱟᱲᱤᱭᱟ ᱫᱤᱱ ᱠᱟᱱᱟ᱾ ᱵᱟᱲᱤᱭᱟ ᱫᱤᱱ ᱠᱟᱱᱟ᱾ ᱦᱮᱸ᱾ ᱟᱪᱪᱷᱟ, ᱛᱮᱦᱮᱧ 15 ᱟᱜᱚᱥᱴ ᱠᱟᱱᱟ, ᱪᱮᱫᱟᱜ ᱵᱚᱱ ᱢᱟᱱᱟᱣ ᱫᱟᱵᱚᱱ? ᱚ, ᱱᱤᱭᱟᱹ ᱫᱮᱥ ᱟᱡᱟᱫ ᱞᱮᱱᱟ ᱛᱮᱦᱮᱧ ᱫᱤᱱ᱾ ᱛᱮᱦᱮᱧ ᱫᱤᱱ? ᱦᱮᱸ᱾ ᱟᱪᱪᱷᱟ, ᱴᱷᱤᱠ ᱜᱮᱭᱟ, ᱟᱹᱰᱤ ᱱᱟᱯᱟᱭ᱾ ᱟᱪᱪᱷᱟ, ᱢᱟᱹᱭ, ᱟᱯᱮ ᱚᱠᱟ ᱠᱷᱚᱱ ᱠᱟᱱᱟ ᱯᱮ? ᱪᱮᱫᱟᱜ ᱯᱮ ᱫᱟᱹᱲ ᱫᱟ ᱮᱱᱛᱮ? ᱟᱨᱮ, ᱪᱮᱫᱟᱜ ᱯᱮ ᱫᱟᱹᱲ ᱫᱟ? ᱦᱚᱸ, ᱧᱮᱞ ᱯᱮ, ᱢᱤᱫᱴᱮᱱ ᱚᱸᱰᱮ ᱨᱚᱲ ᱞᱮᱠᱷᱟᱱ ᱵᱟᱝ, ᱟᱹᱰᱤ ᱟᱸᱴ ᱵᱟᱹᱲᱤᱡᱚᱜᱼᱟ ᱦᱟᱸᱜ᱾ ᱟᱵᱚ ᱛᱟᱞᱟ ᱥᱚᱢᱟᱡᱽ ᱨᱮᱱ ᱜᱚᱴᱟ ᱠᱚ ᱫᱟᱬᱟ ᱵᱟᱲᱟᱭᱟ, ᱞᱮᱠᱤᱱ ᱱᱤᱭᱟᱹ ᱨᱚᱲ ᱞᱟᱹᱜᱤᱫ ᱛᱮ ᱚᱠᱚᱭ ᱦᱚᱸ ᱵᱟᱠᱚ ᱞᱟᱦᱟᱜ ᱠᱟᱱᱟ, ᱚᱠᱚᱭᱴᱟᱜ ᱦᱚᱸ ᱵᱟᱝ᱾ ᱪᱮᱫᱟᱜ ᱟᱹᱰᱤ ᱟᱥᱠᱮᱛ ᱟᱹᱭᱠᱟᱹᱜ ᱠᱟᱱᱟ? ᱨᱚᱲ ᱯᱮ ᱥᱮ, ᱡᱟᱦᱟᱱᱟᱜ ᱦᱟᱸ ᱵᱟᱝ ᱭᱟ ᱱᱟ ᱨᱚᱲ ᱯᱮ᱾ ᱱᱤᱭᱟᱹ ᱡᱟᱵ ᱜᱮ, ᱱᱤᱭᱟᱹ ᱫᱚ ᱨᱚᱲ ᱡᱟᱹᱨᱩᱨᱤ ᱠᱟᱱᱟ᱾ ᱪᱮᱫᱟᱜ ᱱᱤᱭᱟᱹ ᱫᱚ ᱰᱤᱡᱤᱴᱟᱞ ᱡᱟᱢᱟᱱᱟ ᱠᱟᱱᱟ, ᱰᱤᱡᱤᱴᱟᱞ ᱞᱮᱠᱟᱛᱮ ᱜᱩᱱᱟᱹᱱᱚᱜ ᱡᱟᱹᱨᱩᱨᱤ ᱠᱟᱱᱟ᱾ ᱟᱨ ᱫᱮᱞᱟ ᱥᱮ ᱦᱤᱡᱩᱜ ᱢᱮ, ᱮᱱᱛᱮ ᱨᱳᱰ ᱨᱮ ᱠᱩᱞᱤ ᱠᱚᱣᱟ ᱢᱤᱫ ᱵᱟᱨ ᱦᱟᱸᱜ, ᱟᱨ ᱢᱮᱱᱟᱜ ᱠᱚ ᱠᱷᱟᱡ ᱦᱟᱸᱜ᱾ ᱚᱠᱟ ᱠᱟᱱᱟ ᱵᱷᱟᱹᱭ? ᱚᱠᱟ ᱟᱯᱮ ᱛᱤᱸᱜᱩ ᱞᱮᱱ ᱯᱮ, ᱛᱤᱸᱜᱩ ᱞᱮᱱ ᱯᱮ᱾ ᱮ ᱢᱟᱹᱭ, ᱟᱯᱮ ᱛᱤᱸᱜᱩ ᱞᱮᱱ ᱯᱮ᱾ ᱟᱯᱮ ᱛᱤᱸᱜᱩ ᱞᱮᱱ ᱯᱮ ᱮᱱᱛᱮ, ᱱᱟᱥᱮ ᱠᱟᱛᱷᱟ᱾ ᱪᱮᱫ ᱵᱟᱝ ᱫᱟᱞᱟ ᱜᱮ ᱢᱚᱱᱮᱭᱟᱢᱟ᱾ ᱵᱚᱞᱮ, ᱟᱵᱚ ᱦᱚᱲ ᱥᱟᱞᱟᱜ ᱥᱤᱠᱥᱤᱛ ᱵᱟᱹᱱᱩᱜ ᱵᱚᱱᱟ, ᱡᱟᱦᱟᱸ ᱛᱤᱱᱟᱹᱜ ᱚᱞ ᱯᱟᱲᱦᱟᱣ ᱢᱮᱱᱟᱜ ᱠᱚᱣᱟ, ᱞᱮᱠᱤᱱ ᱥᱤᱠᱥᱤᱛ ᱵᱟᱹᱱᱩᱜ ᱵᱚᱱᱟ᱾ ᱡᱟᱦᱟᱱᱟᱜ ᱨᱚᱲ ᱞᱟᱹᱜᱤᱫ ᱛᱮ ᱪᱮᱫ ᱜᱮ ᱵᱟᱝ᱾ ᱚᱠᱟ ᱠᱟᱱᱟ ᱢᱟᱹᱭ? ᱦᱮᱸ? ᱚᱠᱟ ᱨᱮᱱ ᱠᱟᱱᱟᱢ? ᱟᱫᱚ ᱪᱮᱫ ᱤᱧ ᱢᱮᱱᱟ, ᱚᱱᱟᱛᱮ ᱡᱟᱦᱟᱸ ᱛᱤᱱᱟᱹᱜ ᱯᱟᱲᱦᱟᱣ ᱠᱟᱱᱟ ᱠᱚ, ᱚᱞ ᱯᱟᱲᱦᱟᱣ ᱠᱟᱱᱟ ᱠᱚ, ᱥᱤᱠᱥᱤᱛ ᱵᱟᱹᱱᱩᱜ ᱠᱚᱣᱟ᱾ ᱡᱟᱦᱟᱱᱟᱜ ᱵᱚᱞᱮ ᱦᱟᱸ ᱭᱟ ᱱᱟ ᱨᱚᱲ ᱯᱮᱥᱮ, ᱵᱟᱫ ᱦᱚᱸᱧ ᱪᱷᱟᱢᱴᱟᱣᱮᱫ ᱯᱮᱭᱟ, ᱵᱟᱫ ᱦᱚᱸᱧ ᱛᱷᱟᱯᱟᱭᱮᱫ ᱯᱮᱭᱟ, ᱠᱷᱟᱹᱞᱤ ᱠᱟᱛᱷᱟ ᱞᱟᱹᱭ ᱯᱮ᱾ ᱱᱤᱭᱟᱹ ᱟᱹᱰᱤ ᱯᱟᱲᱦᱟᱣ ᱞᱮᱠᱷᱟ ᱠᱟᱛᱮ ᱵᱚᱞᱮ ᱞᱚᱲᱚ ᱞᱮᱠᱟ ᱵᱚᱱ ᱠᱟᱹᱢᱤᱭᱟ, ᱥᱟᱹᱦᱤ ᱠᱟᱛᱷᱟᱧ ᱨᱚᱲ ᱫᱚ᱾ ᱵᱟᱝ? ᱟᱯᱮ ᱧᱮᱞᱮᱫ ᱯᱮᱭᱟ? ᱚᱠᱟ ᱠᱟᱱᱟᱢ ᱫᱤ? ᱦᱟᱯᱮ, ᱦᱟᱯᱮ, ᱛᱤᱸᱜᱩ, ᱛᱤᱸᱜᱩ ᱞᱮᱱ, ᱛᱤᱸᱜᱩ ᱞᱮᱱ ᱯᱮ, ᱛᱤᱸᱜᱩ ᱞᱮᱱ ᱯᱮ᱾ ᱚᱠᱟ ᱠᱟᱱᱟᱢ ᱢᱟᱹᱭ? ᱥᱤᱸᱡᱟᱹ ᱜᱷᱩᱴᱩ᱾ ᱥᱤᱸᱡᱟᱹ ᱜᱷᱩᱴᱩ᱾ ᱱᱚᱰᱮ ᱛᱮᱦᱮᱧ ᱞᱮᱠᱟᱱ ᱫᱤᱱ ᱪᱮᱫ ᱠᱟᱱᱟ? 15 ᱟᱜᱚᱥᱴ᱾ 15 ᱟᱜᱚᱥᱴ᱾ ᱱᱚᱰᱮ ᱪᱮᱫ ᱦᱩᱭᱩᱜ ᱠᱟᱱᱟ? ᱯᱨᱳᱜᱨᱟᱢ᱾ ᱪᱮᱫ ᱯᱨᱳᱜᱨᱟᱢ? ᱪᱮᱫ ᱯᱨᱳᱜᱨᱟᱢ ᱦᱩᱭᱩᱜ ᱠᱟᱱᱟ? 15 ᱟᱜᱚᱥᱴ ᱨᱮᱭᱟᱜ ᱯᱨᱳᱜᱨᱟᱢ᱾ ᱚ, ᱯᱷᱩᱴᱵᱚᱞ ᱢᱮᱪ ᱫᱚ ᱵᱟᱝ ᱦᱩᱭᱩᱜ ᱠᱟᱱᱟ? ᱚ, ᱯᱷᱩᱴᱵᱚᱞ᱾ ᱚ, ᱴᱷᱤᱠ ᱜᱮᱭᱟ᱾ ᱵᱟᱹᱲᱤᱡ ᱠᱟᱛᱷᱟ ᱜᱮ ᱨᱚᱲ ᱠᱮᱫ ᱜᱮᱭᱟ, ᱱᱟᱯᱟᱭ ᱠᱟᱛᱷᱟ ᱠᱟᱱ ᱜᱮᱭᱟ᱾ ᱟᱨ ᱢᱤᱫ ᱵᱟᱨ ᱦᱚᱲ ᱱᱚᱰᱮ ᱢᱮᱱᱟᱜ ᱠᱚᱣᱟ᱾ ᱦᱮᱸ, ᱪᱮᱫ ᱠᱟᱛᱷᱟ ᱠᱟᱱᱟ? ᱦᱟᱯᱮ, ᱦᱟᱯᱮ, ᱦᱟᱯᱮ᱾ ᱢᱤᱫ ᱟᱲᱮ, ᱢᱤᱫ ᱟᱲᱮ, ᱢᱤᱫ ᱟᱲᱮ ᱢᱮ᱾ ᱟᱢ ᱞᱟᱹᱜᱤᱫ ᱚᱠᱟ ᱠᱟᱛᱷᱟ ᱵᱟᱹᱱᱩᱜᱼᱟ, ᱟᱢ ᱞᱟᱹᱜᱤᱫ ᱠᱟᱛᱷᱟ ᱫᱚ ᱵᱟᱹᱱᱩᱜᱼᱟ᱾ ᱟᱢᱟᱜ, ᱤᱧᱟᱹᱜ ᱠᱟᱛᱷᱟ ᱢᱮᱱᱟᱜᱼᱟ᱾ ᱟᱨᱮ, ᱟᱢᱟᱜ ᱠᱟᱛᱷᱟ, ᱟᱢ ᱫᱚ ᱢᱤᱫ ᱟᱲᱮ ᱢᱮᱥᱮ᱾ ᱟᱢ ᱫᱚ ᱟᱢᱟᱜ ᱠᱟᱛᱷᱟ ᱠᱩᱞᱤ ᱞᱮᱢ ᱠᱷᱟᱱ ᱨᱚᱲ ᱵᱟᱢ ᱨᱚᱲ ᱫᱟᱲᱮᱭᱟᱜᱼᱟ᱾ ᱵᱟᱹᱧ ᱨᱚᱲ ᱫᱟ, ᱪᱮᱫ ᱵᱟᱹᱧ ᱨᱚᱲ ᱫᱟ? ᱟᱸᱡᱚᱢ ᱢᱮ, ᱢᱤᱫ ᱟᱲᱮ ᱢᱮ, ᱢᱤᱫ ᱟᱲᱮ ᱢᱮ᱾ ᱨᱚᱲ ᱫᱟᱹᱧ, ᱪᱮ ᱤᱭᱩᱴᱩᱵᱽ᱾ ᱟᱸᱡᱚᱢ, ᱟᱸᱡᱚᱢ ᱢᱮ, ᱟᱞᱚᱢ ᱰᱤᱥᱴᱟᱵ ᱤᱧᱟ, ᱟᱞᱚᱢ ᱰᱤᱥᱴᱟᱵ ᱤᱧᱟ᱾ ᱠᱟᱹᱢᱤ ᱦᱚᱪᱚᱣᱟᱹᱧ ᱢᱮ, ᱤᱧ ᱠᱟᱹᱢᱤ ᱦᱚᱪᱚᱣᱟᱹᱧ ᱢᱮ᱾ ᱱᱚᱛᱮ ᱢᱮᱱᱟᱜ ᱠᱚᱣᱟ᱾ ᱪᱟᱵᱟᱭ ᱢᱮ᱾ ᱵᱚᱦᱚᱜ ᱦᱟᱹᱥᱩᱭᱮᱫᱮᱭᱟ ᱩᱱᱤ ᱫᱚ, ᱨᱚᱲ ᱵᱟᱝ ᱢᱚᱱᱮ ᱠᱟᱱᱟ᱾ ᱚᱠᱟ ᱵᱟᱹᱵᱩ? ᱚᱠᱟ ᱠᱟᱱᱟ ᱯᱮ? ᱡᱚᱛᱚ ᱢᱟᱫᱷᱩ ᱠᱚ ᱠᱚᱯᱮᱫ ᱟᱠᱟᱫᱟ᱾ ᱪᱮᱫ ᱮ ᱨᱚᱲᱟ? ᱚᱠᱟ ᱨᱮᱱ ᱠᱟᱱᱟᱢ? ᱠᱳᱭ ᱚᱱᱠᱟᱱᱟᱜ ᱥᱟᱢᱟᱡᱤᱠ ᱭᱟ ᱚᱱᱠᱟᱱᱟᱜ ᱡᱚ ᱥᱳᱪ ᱵᱟᱹᱱᱩᱜᱼᱟ᱾ ᱪᱮᱫᱟᱜ ᱪᱚ ᱦᱟᱱᱛᱮ ᱠᱚ ᱠᱟᱹᱢᱟᱹᱣ ᱠᱮᱫᱟ, ᱦᱟᱱᱛᱮ ᱠᱚ ᱠᱚᱭᱚᱜ ᱠᱮᱫᱟ᱾ ᱟᱨ ᱫᱮᱞᱟ ᱢᱤᱫ ᱵᱟᱨ ᱦᱮᱱᱟᱜ ᱠᱚᱣᱟ᱾ ᱦᱮᱸ ᱵᱚᱭᱦᱟ, ᱚᱠᱟᱨᱮᱱ? ᱤᱧ? ᱦᱮᱸ? ᱦᱟᱱᱛᱮ ᱟᱹᱰᱤ ᱥᱮᱫ᱾ ᱱᱚᱠᱮᱱ ᱱᱤᱛᱚᱜ ᱟᱭᱢᱟ ᱟᱹᱰᱤ ᱠᱚᱢ ᱥᱮ ᱠᱚᱢ 20-25 ᱦᱚᱲ ᱠᱚ ᱡᱚᱢᱟᱣ ᱠᱟᱱᱟ᱾ ᱦᱮᱸ᱾ ᱱᱩᱠᱩ ᱠᱚ ᱪᱮᱫ ᱮᱢ ᱢᱮᱛᱟᱣ ᱠᱚᱣᱟ? ᱱᱩᱠᱩ ᱟᱹᱰᱤ ᱢᱚᱡᱽ ᱠᱟᱛᱷᱟ ᱠᱟᱱᱟ, ᱱᱚᱝᱠᱟ ᱡᱚᱢᱟᱜ ᱟᱨ ᱚᱱᱟ ᱯᱷᱩᱴᱵᱚᱞ ᱢᱮᱪ ᱨᱮᱱᱟᱜ ᱮᱱᱡᱚᱭ ᱛᱟᱵᱚᱱ ᱯᱮ ᱟᱨ ᱚᱱᱠᱟ ᱦᱤᱡᱩᱜ ᱯᱮ ᱰᱷᱮᱨ ᱰᱷᱮᱨ, ᱛᱚᱵᱮ ᱜᱮ ᱟᱵᱚ ᱛᱷᱚᱲᱟ ᱜᱟᱱ ᱟᱜᱮ ᱨᱮᱱᱟᱜ ᱵᱚᱱ ᱥᱚᱪᱟᱣᱟ ᱡᱟᱦᱟᱱᱟᱜ᱾ ᱮᱠᱛᱟ ᱨᱮᱢᱟ ᱟᱹᱰᱤ ᱵᱟᱹᱲᱤᱭᱟᱹ ᱠᱟᱛᱷᱟ ᱠᱟᱱ ᱜᱮᱭᱟ, ᱞᱮᱠᱤᱱ ᱚᱱᱠᱟᱱᱟᱜ ᱮᱠᱛᱟ ᱞᱮᱠᱟ ᱞᱮᱠᱟᱱᱟᱜ ᱠᱟᱛᱷᱟ ᱵᱟᱠᱚ ᱨᱚᱲ ᱮᱫᱟ, ᱚᱱᱠᱟᱱᱟᱜ ᱤᱭᱩᱱᱤᱴᱤ ᱢᱟ ᱵᱟᱹᱱᱩᱜ ᱜᱮ᱾ ᱟᱭᱢᱟ ᱦᱚᱲ ᱠᱚ ᱦᱮᱡ ᱠᱟᱱᱟ, ᱯᱷᱩᱴᱵᱚᱞ ᱢᱚᱭᱫᱟᱱ ᱠᱚ, ᱯᱷᱩᱴᱵᱚᱞ ᱢᱮᱪ ᱠᱚ ᱧᱮᱞ ᱠᱟᱱᱟ, ᱞᱮᱠᱤᱱ ᱱᱚᱰᱮ ᱡᱚ ᱠᱚᱢᱤᱴᱤ ᱢᱮᱱᱟᱜ ᱠᱚᱣᱟ, ᱩᱱᱠᱩ ᱡᱟᱦᱟᱱᱟᱜ ᱥᱟᱢᱟᱡᱤᱠ ᱞᱮᱠᱟᱛᱮ ᱭᱟ ᱮᱠᱛᱟ ᱞᱮᱠᱟᱛᱮ ᱚᱱᱠᱟᱱᱟᱜ ᱪᱟᱨᱪᱟ ᱵᱟᱠᱚ ᱪᱟᱨᱪᱟᱭᱮᱫᱟ᱾ ᱚᱱᱟ ᱥᱟᱨ, ᱱᱤᱭᱟᱹ ᱠᱟᱛᱷᱟ ᱫᱚ ᱟᱹᱰᱤ ᱥᱟᱹᱦᱤ ᱵᱟᱛ ᱠᱟᱱᱟ᱾ ᱱᱤᱭᱟᱹ ᱪᱟᱨᱪᱟ ᱫᱚ ᱵᱟᱝ ᱦᱩᱭᱩᱜ ᱠᱟᱱᱟ, ᱞᱮᱠᱤᱱ ᱮᱴᱟᱜ ᱥᱮᱱᱟᱜ ᱜᱮ ᱟᱵᱚ ᱫᱚᱵᱚᱱ ᱪᱟᱞᱟᱜ ᱠᱟᱱᱟ᱾ ᱞᱮᱠᱤᱱ ᱪᱟᱨᱪᱟ ᱫᱚ ᱢᱤᱫᱴᱮᱡ ᱮᱠ ᱠᱟᱛᱷᱟ ᱨᱮᱱᱟᱜ ᱫᱚ ᱢᱮᱱᱟᱜ ᱛᱟᱵᱚᱱ ᱜᱮᱭᱟ, ᱡᱟᱦᱟᱱᱟᱜ ᱤᱭᱟᱹ ᱫᱚ ᱢᱤᱫᱴᱮᱡ ᱠᱚᱢᱤᱴᱤ ᱫᱚ ᱜᱚᱴᱷᱚᱱᱚᱜ ᱠᱟᱱ ᱛᱟᱵᱚᱱ ᱜᱮᱭᱟ, ᱡᱟᱢᱟᱜ ᱠᱟᱱᱟ ᱵᱚᱱ, ᱤᱱᱟᱹᱜ ᱞᱟᱹᱴᱩ ᱠᱤᱥᱟᱹ ᱠᱟᱱᱟ᱾ ᱟᱨ ᱯᱷᱤᱨ ᱢᱤᱫᱴᱮᱡ ᱚᱱᱟ ᱫᱚ ᱫᱷᱤᱨᱮ ᱫᱷᱤᱨᱮ ᱜᱮ ᱯᱟᱥᱮ ᱦᱩᱭᱩᱜᱼᱟ ᱦᱟᱸᱜ, ᱚᱱᱟ ᱛᱮᱜᱮ ᱯᱟᱥᱮ ᱤᱱᱟᱹᱜ ᱟᱪᱠᱟ ᱫᱚ ᱵᱟᱝ ᱦᱩᱭ ᱫᱟᱲᱮᱭᱟᱜᱼᱟ᱾ ᱚᱱᱟᱜᱮ ᱤᱧ ᱢᱮᱱᱟ᱾ ᱟᱢᱟᱜ ᱧᱩᱛᱩᱢ ᱪᱮᱫ ᱠᱟᱱᱟ? ᱩᱢᱮᱥ᱾ ᱦᱮᱸ, ᱟᱹᱰᱤ ᱢᱚᱡᱽ ᱠᱟᱛᱷᱟ᱾ ᱟᱨ ᱢᱤᱫᱴᱮᱡ ᱵᱤᱫᱤᱱ ᱠᱚᱲᱟ ᱵᱞᱚᱜ ᱧᱩᱛᱩᱢ ᱛᱮ ᱤᱧ ᱦᱚᱸ ᱪᱮᱱᱮᱞ ᱢᱮᱱᱟᱜᱼᱟ, ᱚᱱᱟ ᱥᱟᱵᱥᱠᱨᱟᱭᱤᱵ ᱛᱟᱵᱚᱱ ᱯᱮ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱟᱹᱰᱤ ᱱᱟᱯᱟᱭ ᱠᱟᱛᱷᱟ᱾ ᱟᱨ ᱫᱮᱞᱟ ᱢᱤᱫ ᱵᱟᱨ ᱠᱟᱛᱷᱟ, ᱥᱤᱠᱥᱤᱛ ᱧᱚᱜ ᱦᱚᱲ ᱵᱟᱹᱧ ᱧᱮᱞ ᱧᱟᱢᱮᱫ ᱠᱚᱣᱟ᱾ ᱚᱠᱟ ᱵᱟᱹᱵᱩ? ᱠᱷᱤᱡᱨᱤᱭᱟ ᱨᱮᱱ᱾ ᱠᱷᱤᱡᱨᱤᱭᱟ ᱨᱮᱱ, ᱚ᱾ ᱱᱚᱰᱮ ᱪᱮᱫ ᱦᱩᱭᱩᱜ ᱠᱟᱱᱟ? ᱱᱚᱰᱮ ᱯᱷᱩᱴᱵᱚᱞ ᱢᱮᱪ ᱦᱩᱭᱩᱜ ᱠᱟᱱᱟ᱾ ᱟᱪᱪᱷᱟ, ᱱᱚᱰᱮ ᱟᱭᱢᱟ ᱦᱚᱲ ᱠᱚ ᱡᱚᱢᱟᱣ ᱠᱟᱱᱟ, 15-20 ᱦᱟᱡᱟᱨ ᱥᱚᱝᱠᱷᱭᱟ ᱨᱮ᱾ ᱱᱩᱠᱩ ᱠᱚ ᱪᱮᱫ ᱥᱟᱸᱫᱮᱥ ᱮᱢᱟ ᱠᱚᱣᱟ? ᱱᱚᱛᱮ ᱦᱟᱱᱛᱮ ᱦᱟᱱᱛᱮ ᱥᱚᱢᱵᱷᱚᱵ ᱠᱚᱭᱚᱜ ᱢᱮ᱾ ᱪᱮᱫ ᱥᱟᱸᱫᱮᱥ ᱮᱢᱟ ᱠᱚᱣᱟ? ᱪᱮᱫ ᱮᱢᱟ ᱠᱚᱣᱟ, ᱱᱚᱰᱮ ᱠᱚ ᱧᱮᱧᱮᱞ ᱠᱚ ᱦᱮᱡ ᱠᱟᱱᱟ ᱠᱚ, ᱟᱹᱰᱤ ᱡᱷᱟᱹᱞ ᱡᱷᱟᱹᱞ ᱠᱷᱚᱡ ᱢᱚᱡᱽ ᱜᱮ᱾ ᱟᱨ ᱪᱮᱫ ᱤᱧ ᱨᱚᱲ ᱫᱟᱲᱮᱭᱟᱜᱼᱟ ᱤᱧ ᱫᱚ? ᱚ, ᱟᱪᱪᱷᱟ, ᱟᱭᱢᱟ ᱞᱮᱠᱟᱱᱟᱜ ᱠᱚᱢᱤᱴᱤ ᱢᱮᱱᱟᱜ ᱠᱚᱣᱟ, ᱟᱭᱢᱟ ᱞᱮᱠᱟᱱ ᱦᱚᱲ ᱠᱚ ᱡᱚᱢᱟᱣ ᱠᱟᱱᱟ, ᱟᱵᱚ ᱟᱹᱫᱤᱵᱟᱹᱥᱤ ᱦᱚᱲ ᱠᱚ ᱡᱚᱢᱟᱣ ᱠᱟᱱᱟ, ᱞᱮᱠᱤᱱ ᱚᱱᱟ ᱠᱚᱢᱤᱴᱤ ᱦᱚᱲ ᱚᱱᱠᱟ ᱥᱤᱠᱥᱤᱛ ᱥᱮ ᱥᱤᱠᱥᱟ ᱞᱮᱠᱟᱱᱟᱜ ᱥᱮ ᱜᱮᱭᱟᱱ ᱞᱮᱠᱟᱱᱟᱜ ᱠᱟᱛᱷᱟ ᱵᱟᱠᱚ ᱨᱚᱲ ᱮᱫᱟ᱾ ᱱᱩᱠᱩ ᱵᱟᱨᱮᱛᱮ ᱪᱮᱫ ᱮᱢ ᱢᱮᱱ ᱠᱮᱭᱟ? ᱪᱮᱫ ᱤᱧ ᱢᱮᱱᱟ ᱩᱱᱠᱩ ᱵᱟᱨᱮᱛᱮ? ᱵᱚᱞᱛᱤ ᱵᱚᱱᱫᱚᱱ ᱛᱮ ᱵᱚᱭᱦᱟ ᱦᱚᱸ, ᱟᱨ ᱚᱱᱮ ᱚᱱᱠᱟ ᱠᱟᱱ ᱜᱮᱭᱟ, ᱟᱵᱚᱣᱟᱜ ᱡᱚ ᱯᱟᱲᱦᱟ ᱞᱮᱠᱷᱟ ᱠᱚᱲᱟ ᱢᱮᱱᱟᱜ ᱠᱚᱣᱟ, ᱞᱮᱠᱤᱱ ᱥᱟᱹᱦᱤ ᱛᱮ ᱡᱟᱦᱟᱱᱟᱜ ᱩᱛᱛᱚᱨ ᱵᱟᱠᱚ ᱮᱢ ᱫᱟᱲᱮᱭᱟᱜ ᱠᱟᱱᱟ᱾ ᱟᱹᱰᱤ ᱫᱩᱠ ᱨᱮᱱᱟᱜ ᱠᱟᱛᱷᱟ ᱠᱟᱱᱟ, ᱟᱹᱰᱤ ᱜᱩᱱᱟᱹ ᱨᱮᱱᱟᱜ ᱠᱟᱛᱷᱟ ᱠᱟᱱᱟ᱾ ᱱᱤᱭᱟᱹ ᱫᱚ ᱤᱧ ᱫᱚ ᱡᱚ ᱥᱮᱢᱤᱧ ᱫᱟᱬᱟᱱ ᱠᱟᱱᱟ, ᱛᱚ ᱤᱧ ᱠᱩᱞᱤᱭᱮᱫ ᱠᱚᱣᱟ᱾ ᱵᱚᱭᱦᱟ, ᱚᱠᱟᱨᱮᱱ? ᱟᱞᱮ ᱚᱠᱟᱨᱮᱱ? ᱟᱞᱮ ᱫᱚ, ᱟᱯᱮ, ᱟᱯᱮ, ᱚᱠᱟᱨᱮᱱ ᱠᱟᱱᱟᱢ? ᱵᱮᱞᱰᱤᱦᱟᱹ ᱨᱮᱱ᱾ ᱵᱮᱞᱰᱤᱦᱟᱹ, ᱟᱯᱮ, ᱟᱯᱮ ᱢᱤᱫ ᱠᱟᱛᱷᱟ᱾ ᱟᱯᱮ ᱵᱟᱹᱱᱩᱭᱟ? ᱟᱯᱮ ᱚᱠᱚᱭ? ᱵᱟᱹᱱᱩᱭᱟ᱾ ᱵᱟᱹᱱᱩᱭᱟ᱾ ᱧᱩ ᱵᱟᱲᱟ ᱠᱟᱫᱟ ᱠᱚ, ᱚᱱᱟᱛᱮ ᱱᱟᱥᱮᱭᱟᱜ, ᱚᱠᱟᱢ ᱵᱚᱭᱦᱟ? ᱟᱢ? ᱤᱧ ᱵᱷᱤᱢᱨᱟ ᱥᱮᱫ ᱨᱮᱱ᱾ ᱵᱷᱤᱢᱨᱟ ᱥᱮᱫ ᱨᱮᱱ᱾ ᱦᱟᱸᱰᱮ ᱫᱚ ᱵᱟᱢ ᱪᱟᱞᱟᱜᱼᱟ, ᱢᱟ ᱪᱮᱫ ᱫᱚ? ᱟᱪᱪᱷᱟ, ᱛᱮᱦᱮᱧ ᱞᱮᱠᱟᱱ ᱫᱤᱱ ᱪᱮᱫ ᱠᱟᱱᱟ? ᱛᱮᱦᱮᱧ ᱫᱚ 15 ᱟᱜᱚᱥᱴ᱾ 15 ᱟᱜᱚᱥᱴ ᱠᱟᱱᱟ᱾ ᱱᱚᱰᱮ ᱟᱭᱢᱟ ᱦᱚᱲ ᱥᱚᱝᱠᱷᱭᱟ ᱨᱮᱠᱚ ᱦᱮᱡ ᱟᱠᱟᱱᱟ, ᱟᱫᱚ ᱱᱩᱠᱩ ᱠᱚ ᱪᱮᱫ ᱥᱟᱸᱫᱮᱥ ᱮᱢ ᱮᱢᱟ ᱠᱚᱣᱟ? ᱪᱮᱫ ᱥᱟᱸᱫᱮᱥ ᱤᱧ ᱫᱚᱧ ᱮᱢᱟ ᱠᱚᱣᱟ? ᱠᱷᱟᱹᱞᱤ ᱠᱚ ᱞᱟᱸᱫᱟᱭᱟ ᱱᱩᱠᱩ, ᱠᱷᱟᱹᱞᱤ ᱠᱚ ᱞᱟᱸᱫᱟᱭᱮᱫᱟ᱾ ᱠᱳᱭ ᱨᱮᱥᱯᱚᱱᱥ ᱵᱟᱝ, ᱠᱷᱟᱹᱞᱤ ᱡᱟᱦᱟᱱᱟᱜ ᱠᱮᱢᱮᱨᱟ ᱟᱭ ᱠᱷᱟᱡ ᱥᱮ ᱢᱟᱭᱤᱠ ᱮᱢ ᱞᱟᱦᱟᱣᱟᱭ ᱠᱷᱟᱡ ᱠᱷᱟᱹᱞᱤ ᱞᱟᱸᱫᱟᱣ ᱟᱢᱟ᱾ ᱠᱳᱭ ᱨᱮᱥᱯᱚᱱᱥ ᱵᱟᱝ, ᱡᱟᱦᱟᱱᱟᱜ ᱚᱱᱠᱟᱱᱟᱜ ᱠᱟᱛᱷᱟ ᱨᱚᱲ ᱨᱮᱱᱟᱜ ᱦᱚᱸ ᱪᱮ ᱩᱱᱟᱹᱜ ᱜᱮᱭᱟᱱ ᱜᱮ ᱵᱟᱹᱱᱩᱜ ᱠᱚᱣᱟ, ᱪᱮᱫ ᱨᱚᱲᱟ ᱵᱷᱟᱭ ᱠᱮᱢᱮᱨᱟ ᱛᱟᱞᱟᱨᱮ, ᱥᱤᱫᱷᱟᱹ ᱠᱟᱛᱷᱟᱧ ᱨᱚᱲᱟ᱾ ᱜᱮᱭᱟᱱ ᱛᱟᱦᱮᱱ ᱠᱷᱟᱡ ᱞᱟᱦᱟᱜ ᱟᱠᱚ ᱠᱮᱢᱮᱨᱟ ᱞᱟᱦᱟᱨᱮ, ᱭᱟ ᱢᱟᱭᱤᱠ ᱞᱟᱦᱟᱨᱮ᱾ ᱱᱤᱛᱚᱜ ᱰᱤᱡᱤᱴᱟᱞ ᱡᱟᱢᱟᱱᱟ ᱨᱮ ᱱᱤᱭᱟᱹ ᱠᱮᱢᱮᱨᱟ ᱞᱟᱦᱟᱨᱮ ᱨᱚᱲ ᱭᱟ ᱢᱟᱭᱤᱠ ᱞᱟᱦᱟᱨᱮ ᱨᱚᱲ, ᱛᱚᱵᱮ ᱟᱹᱱᱤᱡ ᱡᱟᱦᱟᱱᱟᱜ ᱮᱢ ᱪᱮᱠᱟ ᱫᱟᱲᱮᱭᱟᱜᱼᱟ, ᱡᱟᱦᱟᱱᱟᱜ ᱟᱜᱮᱢ ᱛᱟᱹᱨᱤᱠᱤ ᱫᱟᱲᱮᱭᱟᱜᱼᱟ, ᱵᱟᱠᱷᱟᱡ ᱫᱚ ᱪᱟᱞᱟᱜ ᱟᱢ ᱱᱤᱛᱚᱜ᱾ ᱢᱟ ᱛᱚᱵᱮ ᱟᱨᱦᱚᱸ ᱵᱚᱱ ᱧᱟᱯᱟᱢᱚᱜᱼᱟ ᱮᱴᱟᱜ ᱵᱷᱤᱰᱤᱭᱳ ᱨᱮ᱾